ᱟᱥᱟᱢ ᱯᱚᱱᱚᱛ ᱵᱤᱴᱤᱟᱨ ᱮᱞᱟᱠᱟ ᱪᱤᱨᱟᱝ ᱡᱮᱞᱟ ᱟᱨ ᱵᱟᱞᱟᱯᱟᱲᱟ ᱟᱢᱛᱚᱞᱟ ᱫᱟᱸᱥᱟᱭ ᱯᱷᱮᱥᱴᱤᱵᱮᱞ ᱡᱟᱭᱜᱟ ᱨᱤᱧ ᱥᱮᱴᱮᱨ ᱟᱠᱟᱱᱟ᱾ ᱛᱮᱦᱮᱧ ᱫᱟᱸᱥᱟᱭ ᱯᱷᱮᱥᱴᱤᱵᱮᱞ ᱟᱨ ᱱᱚᱰᱮ ᱡᱟᱦᱟᱸ ᱫᱚ ᱫᱟᱸᱥᱟᱭ ᱠᱚᱢᱤᱴᱤ ᱡᱟᱦᱟᱸ ᱱᱚᱰᱮ ᱠᱚ ᱱᱮᱣᱛᱟ ᱵᱟᱨᱛᱮ ᱟᱠᱟᱫ ᱠᱚᱣᱟ 5000 ᱡᱚᱱ ᱫᱟᱸᱥᱟᱭ ᱠᱚᱲᱟ ᱠᱚ, 5000 ᱫᱚᱞ ᱱᱚᱰᱮ ᱠᱚ ᱱᱮᱣᱛᱟ ᱟᱠᱟᱫ ᱠᱚᱣᱟ᱾ ᱫᱟᱸᱥᱟᱭ ᱯᱷᱮᱥᱴᱤᱵᱮᱞ ᱱᱚᱰᱮ ᱦᱩᱭᱩᱜ ᱠᱟᱱᱟ᱾ ᱟᱨ ᱱᱚᱣᱟ ᱨᱮ ᱛᱮᱦᱮᱧ ᱫᱟᱸᱥᱟᱭ ᱠᱚᱲᱟ ᱟᱹᱰᱤ ᱜᱟᱱ ᱟᱛᱳ ᱠᱷᱚᱱ ᱥᱮᱴᱮᱨ ᱟᱠᱟᱱᱟ ᱠᱚ ᱱᱚᱰᱮ, ᱟᱨ ᱩᱱᱠᱩᱣᱟᱜ ᱢᱤᱫᱴᱮᱱ ᱫᱟᱸᱥᱟᱭ ᱦᱮᱯᱨᱟᱣ ᱪᱟᱞᱟᱜ ᱠᱟᱱᱟ᱾ ᱢᱮᱱᱠᱷᱟᱱ ᱚᱠᱚᱭ ᱚᱠᱟ ᱞᱮᱠᱟ ᱠᱚ ᱫᱟᱸᱥᱟᱭᱚᱜᱼᱟ, ᱚᱱᱟ ᱫᱚ ᱱᱤᱛᱚᱜ ᱧᱮᱞᱚᱜᱚᱜᱼᱟ᱾ ᱢᱮᱱᱠᱷᱟᱱ ᱛᱮᱦᱮᱧ ᱱᱚᱣᱟ ᱡᱟᱦᱟᱸ ᱫᱚ ᱟᱢᱛᱚᱞᱟ ᱟᱨ ᱵᱚᱞᱜᱟᱹᱰᱤ ᱨᱮ ᱡᱟᱦᱟᱸ ᱱᱚᱰᱮ ᱫᱮᱵᱤ ᱢᱮᱞᱟ ᱦᱩᱭᱩᱜ ᱠᱟᱱᱟ, ᱫᱮᱵᱤ ᱯᱩᱡᱟᱹ ᱥᱟᱶ ᱨᱮ ᱫᱮᱵᱤ ᱯᱩᱡᱟᱹ ᱥᱟᱶᱛᱮ ᱱᱚᱣᱟ ᱫᱟᱸᱥᱟᱭ ᱯᱷᱮᱥᱴᱤᱵᱮᱞ ᱦᱩᱭᱩᱜ ᱠᱟᱱᱟ᱾ ᱢᱮᱱᱠᱷᱟᱱ ᱛᱮᱦᱮᱧ ᱱᱩᱠᱩ ᱡᱟᱦᱟᱸ ᱛᱤᱱᱟᱹᱜ ᱱᱚᱰᱮ ᱠᱚ ᱱᱮᱣᱛᱟ ᱦᱚᱪᱚ ᱠᱟᱱ, ᱢᱮᱱᱠᱷᱟᱱ 5000 ᱫᱟᱸᱥᱟᱭ ᱫᱚᱞ ᱱᱚᱰᱮ ᱠᱚ ᱱᱮᱣᱛᱟ ᱦᱚᱪᱚ ᱠᱟᱱ ᱟᱨ ᱩᱱᱠᱩ ᱱᱤᱛᱚᱜ ᱫᱟᱸᱥᱟᱭ ᱠᱚ ᱮᱛᱚᱦᱚᱵ ᱟᱠᱟᱫ᱾ ᱢᱮᱱᱠᱷᱟᱱ ᱠᱚᱢᱤᱴᱤ ᱥᱮᱫ ᱠᱷᱚᱱ ᱩᱱᱠᱩ ᱢᱤᱫᱴᱮᱱ ᱥᱮᱨᱮᱧ ᱠᱚ ᱪᱟᱹᱞᱩ ᱟᱠᱚᱣᱟ ᱵᱚᱠᱥ ᱨᱮ, ᱟᱨ ᱚᱱᱟ ᱞᱮᱠᱟᱛᱮ ᱱᱩᱠᱩ ᱠᱚ ᱮᱱᱮᱡᱚᱜᱼᱟ ᱠᱚ, ᱫᱟᱸᱥᱟᱭᱚᱜᱼᱟ ᱠᱚ᱾ ᱢᱮᱱᱠᱷᱟᱱ ᱚᱠᱚᱭ ᱪᱮᱫ ᱞᱮᱠᱟ ᱠᱚ ᱵᱟᱪᱷᱟᱣᱟ ᱚᱠᱛᱮ ᱨᱮ ᱧᱮᱞᱚᱜᱚᱜᱼᱟ᱾ ᱢᱮᱱᱠᱷᱟᱱ ᱴᱨᱟᱭᱤᱵᱽ ᱴᱤᱵᱷᱤ ᱫᱚᱨᱥᱚᱠ ᱠᱚ, ᱛᱮᱦᱮᱧ ᱤᱧ ᱧᱮᱞ ᱦᱚᱪᱚ ᱯᱮᱭᱟ ᱱᱚᱰᱮ ᱫᱟᱸᱥᱟᱭ ᱯᱷᱮᱥᱴᱤᱵᱮᱞ ᱦᱩᱭᱩᱜ ᱠᱟᱱᱟ, 5000 ᱡᱚᱱ᱾ ᱢᱮᱱᱠᱷᱟᱱ ᱠᱮᱢᱮᱨᱟᱢᱮᱱ ᱱᱤᱛᱚᱜ ᱢᱮᱛᱟᱭᱟᱢ ᱩᱱᱠᱩ ᱫᱟᱸᱥᱟᱭ ᱵᱟᱞᱟ ᱥᱮᱫ ᱱᱤᱛᱚᱜ ᱚᱱᱟᱢ ᱠᱮᱢᱮᱨᱟᱭᱟ᱾ ᱫᱟᱸᱥᱟᱭ ᱪᱟᱸᱫᱳ ᱨᱮ ᱫᱟᱸᱥᱟᱭ ᱮᱱᱮᱡ ᱠᱚᱢᱯᱤᱴᱤᱥᱚᱱ ᱠᱚ ᱫᱚᱦᱚ ᱞᱮᱫ ᱛᱟᱦᱮᱸᱫ᱾ ᱚᱱᱟ ᱫᱟᱸᱥᱟᱭ ᱮᱱᱮᱡ ᱠᱚᱢᱯᱤᱴᱤᱥᱚᱱ ᱥᱮ ᱦᱮᱯᱨᱟᱣ ᱫᱚ ᱦᱩᱭᱮᱱᱟ ᱟᱥᱟᱢ ᱯᱚᱱᱚᱛ ᱪᱤᱨᱟᱝ ᱦᱚᱱᱚᱛ ᱨᱮᱭᱟᱜ ᱵᱟᱞᱟᱯᱟᱲᱟ ᱟᱢᱛᱚᱞᱟ ᱯᱷᱩᱴᱵᱚᱞ ᱠᱷᱮᱞᱳᱰ ᱰᱟᱹᱦᱤ ᱨᱮ᱾ ᱫᱟᱸᱥᱟᱭ ᱮᱱᱮᱡ ᱦᱮᱯᱨᱟᱣ ᱠᱚ ᱥᱟᱯᱲᱟᱣ ᱞᱮᱫ ᱛᱟᱦᱮᱸᱫ AWDC ᱯᱟᱦᱴᱟ ᱠᱷᱚᱱ᱾ ᱵᱟᱰᱟᱭᱚᱜ ᱠᱟᱱᱟ, ᱫᱟᱸᱥᱟᱭ ᱪᱟᱸᱫᱳ ᱨᱮ ᱫᱟᱸᱥᱟᱭ ᱮᱱᱮᱡ ᱠᱚᱢᱯᱤᱴᱤᱥᱚᱱ ᱛᱟᱦᱮᱸᱭᱮᱱ ᱛᱮ ᱵᱷᱮᱜᱟᱨ ᱵᱷᱮᱜᱟᱨ ᱴᱷᱟᱶ ᱠᱷᱚᱱ ᱟᱹᱰᱤ ᱜᱟᱱ ᱜᱮ ᱫᱟᱸᱥᱟᱭ ᱮᱱᱮᱡ ᱠᱚᱲᱟ ᱚᱱᱟ ᱴᱷᱟᱶ ᱨᱮᱠᱚ ᱥᱮᱴᱮᱨ ᱞᱮᱱ ᱛᱟᱦᱮᱸᱫ᱾ ᱡᱟᱦᱟᱸ ᱛᱤᱱᱟᱹᱜ ᱫᱚᱞ ᱚᱱᱟ ᱫᱟᱸᱥᱟᱭ ᱮᱱᱮᱡ ᱴᱷᱟᱶ ᱨᱮᱠᱚ ᱥᱮᱴᱮᱨ ᱞᱮᱱ ᱛᱟᱦᱮᱸᱫ, ᱩᱱᱠᱩ ᱢᱩᱫᱽᱨᱮ 100 ᱜᱚᱴᱟᱝ ᱫᱚᱞ ᱫᱚ ᱛᱩᱢᱫᱟᱜ ᱴᱟᱢᱟᱠ ᱠᱚ ᱮᱢᱟᱦᱟᱫ ᱠᱚᱣᱟ᱾ ᱚᱱᱟ ᱫᱟᱸᱥᱟᱭ ᱮᱱᱮᱡ ᱦᱮᱯᱨᱟᱣ ᱫᱚ ᱥᱚᱨᱠᱟᱨ ᱯᱟᱦᱴᱟ ᱠᱷᱚᱱ ᱠᱚ ᱠᱩᱨᱩᱢᱩᱴᱩ ᱞᱮᱫ ᱛᱮ ᱵᱷᱮᱜᱟᱨ ᱵᱷᱮᱜᱟᱨ ᱴᱷᱟᱶ ᱠᱷᱚᱱ ᱡᱟᱦᱟᱸ ᱫᱟᱸᱥᱟᱭ ᱮᱱᱮᱡ ᱠᱚᱲᱟ ᱠᱚ ᱡᱟᱣᱨᱟ ᱞᱮᱱ ᱛᱟᱦᱮᱸᱫ, ᱥᱟᱱᱟᱢ ᱦᱚᱲ ᱞᱮᱠᱟᱜᱮ ᱯᱨᱟᱭᱤᱡᱽ ᱫᱚᱠᱚ ᱮᱢᱟᱦᱟᱫ ᱠᱚᱣᱟ᱾ ᱚᱸᱰᱮ ᱡᱮ ᱢᱤᱫᱴᱟᱝ ᱢᱟᱨᱟᱝ ᱫᱟᱸᱥᱟᱭ ᱮᱱᱮᱡ ᱟᱠᱷᱲᱟ ᱠᱚ ᱥᱟᱯᱲᱟᱣ ᱟᱠᱟᱫᱟ ᱥᱮ ᱫᱟᱸᱥᱟᱭ ᱮᱱᱮᱡ ᱦᱮᱯᱨᱟᱣ ᱦᱩᱭᱩᱜᱼᱟ, ᱚᱱᱟ ᱵᱟᱠᱷᱨᱟ ᱛᱮ ᱪᱤᱨᱟᱝ ᱰᱤᱥᱴᱨᱤᱠᱴ ᱨᱮᱱ ᱟᱹᱰᱤ ᱜᱟᱱ ᱟᱛᱳ ᱴᱚᱞᱟ ᱠᱚᱨᱮᱱ ᱦᱚᱲ ᱜᱮ ᱚᱱᱟ ᱫᱟᱸᱥᱟᱭ ᱮᱱᱮᱡ ᱧᱮᱞ ᱞᱟᱹᱜᱤᱫ ᱠᱚ ᱥᱮᱴᱮᱨ ᱞᱮᱱ ᱛᱟᱦᱮᱸᱫ᱾ ᱡᱟᱦᱟᱸ ᱛᱤᱱᱟᱹᱜ ᱵᱟᱣᱩᱱᱰᱟᱨᱤ ᱠᱚ ᱵᱮᱱᱟᱣ ᱞᱮᱫ ᱛᱟᱦᱮᱸᱫ ᱫᱟᱸᱥᱟᱭ ᱮᱱᱮᱡ ᱞᱟᱹᱜᱤᱫ ᱛᱮ, ᱜᱚᱴᱟ ᱜᱮ ᱵᱟᱝᱢᱟ ᱧᱮᱧᱮᱞᱤᱭᱟᱹ ᱟᱨ ᱫᱟᱸᱥᱟᱭ ᱮᱱᱮᱡ ᱫᱚᱞ ᱛᱮᱠᱚ ᱯᱮᱨᱮᱡ ᱞᱮᱫ ᱛᱟᱦᱮᱸᱫ᱾ ᱟᱥᱟ, ᱟᱥᱩ, ᱯᱨᱟᱠᱛᱚᱱ ᱵᱤᱫᱽᱨᱳᱦᱤ ᱥᱚᱝᱜᱚᱴᱷᱚᱱ ᱟᱨ ᱫᱟᱸᱥᱟᱭ ᱯᱚᱨᱚᱵᱽ ᱟᱛᱟᱝ ᱫᱟᱨᱟᱢ ᱵᱟᱹᱭᱥᱤ ᱨᱮᱱ ᱠᱚ ᱢᱤᱞᱟᱹᱣ ᱠᱟᱛᱮ ᱢᱤᱫ ᱫᱟᱸᱥᱟᱭ ᱯᱚᱨᱚᱵᱽ ᱠᱟᱹᱢᱤ ᱦᱚᱨᱟ ᱞᱮ ᱯᱟᱨᱚᱢ ᱠᱮᱫᱟ᱾ ᱟᱨ ᱱᱚᱣᱟ ᱫᱟᱸᱥᱟᱭ ᱯᱚᱨᱚᱵᱽ ᱫᱚ ᱱᱚᱣᱟ ᱤᱭᱟᱹ ᱛᱮᱞᱮ ᱫᱚᱦᱚ ᱞᱮᱫᱟ ᱡᱮ ᱥᱟᱱᱛᱟᱲ ᱡᱟᱹᱛᱟᱜ ᱚᱠᱟ ᱫᱚ ᱪᱟᱞᱟᱣ ᱫᱤᱱ ᱠᱚᱨᱮ ᱠᱷᱚᱱ ᱥᱟᱱᱛᱟᱲ ᱡᱟᱹᱛ ᱛᱟᱞᱟ ᱠᱷᱚᱱ ᱵᱟᱹᱭ ᱵᱟᱹᱭᱛᱮ ᱫᱟᱸᱥᱟᱭ ᱢᱚᱦᱚᱨ ᱢᱮᱴᱟᱜ ᱠᱟᱱ ᱛᱟᱦᱮᱸᱱ, ᱚᱱᱟ ᱠᱚ ᱵᱤᱥᱚᱭ ᱪᱮᱛᱟᱱ ᱨᱮ ᱛᱮᱦᱮᱧ ᱪᱚᱨᱪᱟᱭ ᱞᱟᱹᱜᱤᱫ, ᱚᱱᱟ ᱠᱚ ᱵᱤᱥᱚᱭ ᱨᱮ ᱛᱮᱦᱮᱧ ᱜᱟᱱᱰᱚᱱ ᱞᱟᱹᱜᱤᱫ ᱛᱮᱦᱮᱧ ᱱᱚᱣᱟ ᱫᱟᱸᱥᱟᱭ ᱯᱷᱮᱥᱴᱤᱵᱮᱞ ᱞᱮ ᱦᱩᱭ ᱦᱚᱪᱚ ᱠᱮᱫᱟ᱾ ᱱᱚᱣᱟ ᱥᱮᱫ ᱛᱮ ᱱᱚᱣᱟ ᱢᱮᱥᱮᱡᱽ ᱮᱢᱚᱜ ᱥᱟᱱᱟᱭᱮᱫ ᱞᱮᱭᱟ ᱡᱮ ᱟᱛᱳ ᱟᱛᱳ ᱨᱮ ᱡᱮᱢᱚᱱ ᱠᱟᱞᱚᱢ ᱵᱚᱪᱷᱚᱨ ᱠᱷᱚᱱ ᱫᱟᱸᱥᱟᱭ ᱦᱩᱭᱩᱜ, ᱟᱛᱳ ᱟᱛᱳ ᱨᱮ ᱡᱮᱢᱚᱱ ᱢᱟᱱᱛᱟᱨ ᱦᱩᱭᱩᱜ, ᱚᱱᱠᱟᱛᱮ ᱡᱮᱢᱚᱱ ᱥᱟᱱᱛᱟᱲᱟᱜ ᱞᱮᱠ ᱟᱪᱟᱨ ᱱᱮᱭ ᱫᱷᱚᱨᱚᱢ ᱡᱮᱢᱚᱱ ᱵᱚᱱ ᱵᱟᱧᱪᱟᱣ ᱫᱚᱦᱚᱭ ᱥᱮᱫ ᱛᱮ ᱡᱟᱹᱛ ᱞᱮᱠᱟᱛᱮ ᱩᱱᱩᱯᱨᱩᱢ ᱡᱮᱢᱚᱱ ᱟᱵᱚᱣᱟᱜ ᱛᱟᱦᱮᱱ᱾ ᱮᱱᱛᱮ ᱟᱥᱟᱢ ᱥᱚᱨᱠᱟᱨ ᱥᱮ ᱵᱷᱟᱨᱚᱛ ᱥᱚᱨᱠᱟᱨ ᱵᱟᱨᱮ ᱵᱟᱨᱮ ᱟᱵᱚᱭ ᱢᱮᱛᱟ ᱵᱚᱱ ᱠᱟᱱᱟ ᱡᱮ ᱪᱟ ᱡᱟᱹᱛᱤ ᱠᱟᱱᱟ ᱯᱮ, ᱢᱮᱱᱠᱷᱟᱱ ᱟᱵᱚ ᱡᱮ ᱟᱹᱫᱤᱢ ᱢᱤᱫᱴᱮᱡ ᱡᱟᱹᱛᱤ ᱠᱟᱱᱟ ᱵᱚᱱ, ᱚᱱᱟ ᱯᱨᱚᱢᱟᱱ ᱦᱚᱪᱚᱭᱮᱫᱮ ᱠᱟᱱᱟ ᱡᱮ ᱱᱚᱣᱟ ᱮᱱᱮᱡ ᱥᱮᱨᱮᱧ ᱞᱮᱠ ᱟᱪᱟᱨ ᱥᱮᱨᱮᱧ ᱫᱩᱨᱟᱹᱝ ᱥᱮᱫ ᱛᱮ ᱡᱮ ᱟᱞᱮ ᱫᱚ ᱱᱚᱜᱼᱚ ᱱᱚᱣᱟ ᱠᱚ ᱞᱮᱠ ᱟᱪᱟᱨ ᱥᱮᱫ ᱛᱮ ᱢᱮᱱᱟᱜ ᱛᱟᱞᱮ ᱥᱮ ᱵᱷᱟᱥᱟ ᱢᱮᱱᱟᱜ ᱛᱟᱞᱮ, ᱫᱷᱚᱨᱚᱢ ᱢᱮᱱᱟᱜ ᱥᱮᱫ ᱛᱟᱞᱮ ᱛᱮᱦᱮᱧ ᱱᱚᱜᱼᱚ ᱱᱚᱣᱟ ᱠᱟᱛᱷᱟ ᱨᱮ ᱱᱚᱜᱼᱚ ᱞᱮ ᱰᱤᱢᱟᱱᱰ ᱮᱫ ᱠᱟᱱ ᱡᱮ ᱵᱚᱞᱮ ᱪᱟ ᱡᱟᱹᱛᱤ ᱫᱚᱞᱮ ᱵᱟᱝ ᱠᱟᱱᱟ, ᱚᱱᱟ ᱞᱮ ᱥᱟᱹᱵᱤᱛᱮᱫ ᱠᱟᱱᱟ᱾ ᱤᱱᱟᱹ ᱠᱟᱛᱮᱫ ᱛᱮᱦᱮᱧ ᱱᱩᱠᱩ ᱫᱟᱸᱥᱟᱭ ᱫᱚᱞ ᱛᱩᱢᱫᱟᱜ ᱞᱮ ᱮᱢᱟᱜ ᱠᱚᱣᱟ, ᱡᱮᱢᱚᱱ ᱟᱠᱚᱣᱟᱜ ᱟᱹᱛᱩ ᱨᱮ, ᱟᱠᱚᱣᱟᱜ ᱰᱤᱦᱟᱹᱴ ᱨᱮ ᱡᱮᱢᱚᱱ ᱮᱱᱮᱡ ᱥᱮᱨᱮᱧ ᱞᱟᱭᱼᱞᱟᱠᱪᱟᱨ ᱠᱚ ᱞᱟᱦᱟᱱᱛᱤ ᱫᱟᱲᱮᱭᱟᱜ᱾ ᱠᱟᱨᱚᱱ ᱢᱤᱢᱤᱫ ᱟᱹᱛᱩ ᱨᱮ ᱛᱩᱢᱫᱟᱜ ᱵᱟᱝ ᱠᱷᱟᱹᱛᱤᱨ ᱛᱮ ᱟᱠᱚᱣᱟᱜ ᱮᱱᱮᱡ ᱥᱮᱨᱮᱧ ᱵᱟᱝ ᱞᱟᱦᱟᱜ ᱠᱟᱱᱟ, ᱟᱠᱚᱣᱟᱜ ᱛᱩᱢᱫᱟᱜ ᱵᱟᱝ ᱠᱷᱟᱹᱛᱤᱨ ᱛᱮ ᱟᱠᱚ ᱛᱟᱞᱟᱨᱮ ᱚᱱᱠᱟᱱᱟᱜ ᱪᱚᱨᱪᱟ ᱵᱟᱝ ᱦᱩᱭᱩᱜ ᱠᱟᱱᱟ᱾ ᱚᱱᱟ ᱵᱤᱥᱚᱭ ᱛᱮ ᱛᱮᱦᱮᱧ ᱛᱩᱢᱫᱟᱜ ᱴᱟᱢᱟᱠ ᱮᱢ ᱦᱩᱭᱱᱟ, ᱡᱟᱛᱮ ᱩᱱᱠᱩ ᱦᱚᱲ ᱟᱠᱚᱣᱟᱜ ᱥᱚᱢᱟᱡᱽ ᱨᱮ, ᱟᱠᱚᱣᱟᱜ ᱜᱟᱶᱛᱟ ᱨᱮ, ᱟᱠᱚᱣᱟᱜ ᱟᱹᱛᱩ ᱨᱮ ᱡᱮᱢᱚᱱ ᱮᱱᱮᱡ ᱥᱮᱨᱮᱧ ᱨᱮᱭᱟᱜ ᱠᱚ ᱪᱚᱨᱪᱟ ᱫᱟᱲᱮᱭᱟᱜ, ᱚᱱᱠᱟᱛᱮ ᱵᱤᱥᱥᱚ ᱫᱚᱨᱵᱟᱨ ᱨᱮᱭᱟᱜ ᱥᱮᱱ ᱥᱮᱴᱮᱨᱚᱜ ᱞᱟᱹᱜᱤᱫ ᱢᱤᱫᱴᱮᱱ ᱡᱮᱢᱚᱱ ᱟᱹᱛ ᱟᱨ ᱚᱯᱥᱚᱨ ᱠᱚ ᱧᱟᱢ᱾ ᱦᱚᱲ ᱠᱚᱣᱟᱜ ᱠᱟᱛᱷᱟ ᱨᱮ ᱵᱟᱰᱟᱭᱚᱜ ᱠᱟᱱᱟ, ᱥᱟᱱᱛᱟᱲ ᱥᱚᱢᱟᱡᱽ ᱨᱮ ᱡᱟᱦᱟᱸ ᱫᱟᱸᱥᱟᱭ ᱮᱱᱮᱡ ᱞᱟᱭᱼᱞᱟᱠᱪᱟᱨ ᱢᱮᱱᱟᱜ ᱟᱠᱟᱫᱟ, ᱚᱱᱟ ᱡᱟᱛᱮ ᱟᱞᱚ ᱟᱫᱚᱜ ᱢᱟ, ᱚᱱᱟ ᱠᱷᱟᱹᱛᱤᱨ ᱜᱮ ᱵᱟᱝᱢᱟ ᱱᱚᱝᱠᱟᱱ ᱟᱠᱷᱲᱟ ᱫᱚᱠᱚ ᱥᱟᱡᱟᱣ ᱥᱟᱯᱲᱟᱣ ᱞᱮᱫ ᱛᱟᱦᱮᱸᱫ᱾ ᱛᱤᱱᱟᱹᱜ ᱫᱤᱱ ᱪᱟᱞᱟᱜ ᱠᱟᱱᱟ, ᱦᱩᱱᱟᱹᱝ ᱜᱮ ᱧᱮᱞᱚᱜ ᱠᱟᱱᱟ ᱟᱹᱰᱤ ᱜᱟᱱ ᱠᱚᱲᱟ ᱠᱚᱜᱮ ᱫᱟᱸᱥᱟᱭ ᱮᱱᱮᱡ ᱨᱮ ᱵᱟᱝ ᱠᱚ ᱡᱚᱯᱲᱟᱜ ᱠᱟᱱᱟ᱾ ᱫᱟᱸᱥᱟᱭ ᱮᱱᱮᱡ ᱵᱟᱹᱭ ᱵᱟᱹᱭ ᱛᱮ ᱟᱛᱳ ᱴᱚᱞᱟ ᱠᱷᱚᱱ ᱟᱫᱚᱜ ᱠᱟᱱᱟ᱾ ᱟᱹᱰᱤ ᱜᱟᱱ ᱦᱚᱲ ᱜᱮ ᱫᱟᱸᱥᱟᱭ ᱮᱱᱮᱡ ᱨᱮᱭᱟᱜ ᱱᱤᱭᱚᱢ ᱱᱤᱛᱤ ᱵᱟᱝ ᱠᱚ ᱵᱟᱲᱟᱭᱟ᱾ ᱟᱹᱰᱤ ᱜᱟᱱ ᱦᱚᱲ ᱜᱮ ᱫᱟᱸᱥᱟᱭ ᱪᱮᱫ ᱞᱮᱠᱟ ᱠᱚ ᱮᱱᱮᱡᱼᱟ, ᱚᱱᱟ ᱦᱚᱸ ᱵᱟᱝ ᱠᱚ ᱵᱟᱲᱟᱭᱟ᱾ ᱱᱤᱛ ᱠᱟᱛᱮ ᱯᱚᱯᱚᱝᱲᱟ ᱫᱟᱸᱥᱟᱭ ᱮᱱᱮᱡ ᱡᱟᱛᱮ ᱠᱚ ᱥᱮᱬᱟᱭ ᱢᱟ, ᱚᱱᱟ ᱞᱟᱹᱜᱤᱫ ᱛᱮ ᱫᱟᱸᱥᱟᱭ ᱮᱱᱮᱡ ᱯᱨᱳᱜᱨᱟᱢ ᱫᱚᱠᱚ ᱫᱚᱦᱚ ᱞᱮᱫ ᱛᱟᱦᱮᱸᱫ᱾ ᱱᱚᱰᱮ ᱟᱞᱮ ᱯᱮ ᱟᱠᱷᱲᱟ ᱞᱮ ᱫᱟᱸᱥᱟᱭᱮᱱᱟ᱾ ᱟᱨ ᱱᱚᱝᱠᱟ ᱟᱨᱚ ᱡᱟᱦᱟᱸ ᱠᱚᱨᱮ ᱯᱮ ᱪᱟᱞᱟᱣ ᱵᱟᱲᱟᱜᱼᱟ, ᱱᱚᱝᱠᱟᱱᱟᱜ ᱦᱩᱭ ᱠᱟᱱᱟ? ᱦᱮᱸ, ᱮᱴᱟᱜ ᱠᱚᱨᱮ ᱦᱚᱸᱞᱮ ᱥᱮᱱ ᱵᱟᱲᱟᱣ ᱠᱟᱱᱟ ᱫᱟᱸᱥᱟᱭ ᱮᱱᱮᱡ᱾ ᱟᱫᱚ ᱛᱮᱦᱮᱧ ᱱᱚᱰᱮ ᱡᱮᱯᱮ ᱦᱮᱡ ᱠᱚᱜ ᱩᱱᱟᱹᱜ ᱥᱟᱺᱜᱤᱧ ᱠᱷᱚᱱ, ᱪᱮᱫ ᱞᱮᱠᱟ ᱨᱟᱹᱥᱠᱟᱹ ᱯᱮ ᱵᱩᱡᱷᱟᱹᱣ ᱮᱫᱟ? ᱟᱹᱰᱤ ᱨᱟᱹᱥᱠᱟᱹ ᱞᱮ ᱵᱩᱡᱷᱟᱹᱣ ᱮᱫᱟ, ᱟᱞᱮ ᱱᱚᱰᱮ ᱞᱮ ᱥᱮᱞᱮᱫ ᱫᱟᱲᱮᱭᱟᱫᱟ ᱛᱮ ᱫᱟᱸᱥᱟᱭ ᱮᱱᱮᱡ ᱟᱠᱷᱲᱟ ᱨᱮ, ᱚᱱᱟᱛᱮ ᱟᱹᱰᱤ ᱨᱟᱹᱥᱠᱟᱹ ᱞᱮ ᱟᱹᱭᱠᱟᱹᱣ ᱮᱫᱟ᱾ ᱟᱪᱪᱷᱟ, ᱫᱟᱸᱥᱟᱭ ᱟᱠᱷᱲᱟ ᱡᱟᱦᱟᱸ ᱯᱮ ᱵᱮᱱᱟᱣ ᱟᱠᱟᱫ, ᱟᱯᱮ ᱯᱮ ᱟᱹᱜᱩ ᱟᱠᱟᱫ, ᱟᱯᱮ ᱫᱚ ᱜᱩᱨᱩ ᱟᱠᱷᱲᱟ ᱠᱷᱚᱱ ᱯᱮ ᱦᱮᱡ ᱠᱟᱱᱟ ᱥᱮ ᱪᱮᱫ ᱞᱮᱠᱟ ᱠᱟᱛᱮ ᱱᱚᱣᱟ ᱫᱚ? ᱟᱞᱮ ᱜᱩᱨᱩ ᱟᱠᱷᱲᱟ ᱠᱷᱚᱱ ᱜᱮᱞᱮ ᱦᱮᱡ ᱠᱟᱱᱟ, ᱡᱚᱭᱯᱩᱨ ᱢᱚᱝᱞᱟ ᱡᱷᱚᱨᱟ ᱡᱮᱴᱷᱟ ᱦᱟᱸᱥᱫᱟ ᱟᱜ ᱚᱲᱟᱜ ᱨᱮ ᱟᱠᱷᱲᱟ ᱵᱮᱱᱟᱣ ᱠᱟᱛᱮ, ᱟᱞᱮ ᱟᱠᱷᱲᱟ ᱵᱮᱱᱟᱣ ᱠᱟᱛᱮ ᱜᱮᱞᱮ ᱦᱮᱡ ᱠᱟᱱᱟ᱾ ᱟᱨ ᱛᱮᱦᱮᱧ ᱡᱮ ᱫᱟᱸᱥᱟᱭ ᱱᱚᱰᱮ ᱪᱮᱫ ᱠᱚ ᱥᱟᱯᱟᱵ ᱢᱮᱱᱟᱜ ᱛᱟᱯᱮᱭᱟ? ᱟᱞᱮᱭᱟᱜ ᱥᱟᱯᱟᱵ ᱫᱚ ᱢᱮᱱᱟᱜᱼᱟ ᱛᱩᱢᱫᱟᱜ, ᱴᱟᱢᱟᱠ, ᱠᱚᱨᱛᱟᱞ, ᱢᱟᱨᱟᱜ ᱯᱤᱧᱪᱟᱹᱨ, ᱥᱤᱢ ᱤᱞ ᱵᱟᱦᱟ ᱟᱨ ᱦᱩᱨᱥᱤᱞ, ᱚᱱᱟ ᱠᱚ ᱥᱟᱯᱟᱵ ᱟᱞᱮᱭᱟᱜ ᱫᱚ, ᱟᱨ ᱵᱟᱹᱴᱤ, ᱪᱟᱲᱪᱟᱹᱲᱤ, ᱚᱱᱟ ᱠᱚ ᱢᱮᱱᱟᱜ ᱛᱟᱞᱮᱭᱟ᱾ ᱡᱟᱦᱟᱸ ᱠᱚ ᱟᱛᱳ ᱴᱚᱞᱟ ᱨᱮ ᱫᱟᱸᱥᱟᱭ ᱮᱱᱮᱡ ᱵᱟᱝ ᱦᱩᱭᱩᱜ ᱠᱟᱱᱟ, ᱚᱱᱟ ᱠᱚ ᱟᱛᱳ ᱴᱚᱞᱟ ᱨᱮᱱ ᱦᱩᱰᱤᱧ ᱦᱩᱰᱤᱧ ᱯᱚᱯᱚᱝᱲᱟ ᱠᱚ ᱡᱟᱛᱮ ᱫᱟᱸᱥᱟᱭ ᱪᱮᱫ ᱞᱮᱠᱟ ᱠᱚ ᱮᱱᱮᱡᱼᱟ, ᱚᱱᱟ ᱨᱮᱭᱟᱜ ᱥᱟᱱᱟᱢ ᱪᱤᱛᱟᱹᱨ ᱠᱚ ᱧᱮᱞ ᱫᱟᱲᱮᱭᱟᱜ ᱢᱟ, ᱪᱮᱫ ᱞᱮᱠᱟ ᱠᱚ ᱥᱮᱨᱮᱧᱟ, ᱚᱱᱟ ᱦᱚᱸᱠᱚ ᱵᱟᱰᱟᱭ ᱫᱟᱲᱮᱭᱟᱜ ᱢᱟ᱾ ᱚᱱᱟ ᱠᱷᱟᱹᱛᱤᱨ ᱛᱮᱜᱮ ᱱᱩᱱᱟᱹᱜ ᱜᱟᱱ ᱫᱚᱞ ᱫᱚ ᱢᱤᱫ ᱴᱷᱟᱝ ᱠᱚ ᱢᱟᱸᱜᱟᱣ ᱞᱮᱫ ᱠᱚᱣᱟ ᱟᱨ ᱟᱰᱮ ᱴᱚᱞᱟ ᱨᱮᱱ ᱥᱟᱱᱟᱢ ᱦᱚᱲ ᱜᱮᱠᱚ ᱢᱟᱸᱜᱟᱣ ᱞᱮᱫ ᱠᱚᱣᱟ ᱧᱮᱧᱮᱞᱤᱭᱟᱹ ᱞᱮᱠᱟᱛᱮ᱾ ᱚᱠᱟᱴᱟᱜ ᱯᱨᱳᱜᱨᱟᱢ ᱦᱩᱭ ᱟᱠᱟᱱ ᱫᱟᱸᱥᱟᱭ ᱯᱷᱮᱥᱴᱤᱵᱷᱮᱞ ᱵᱟᱵᱚᱫ, ᱱᱚᱣᱟ ᱫᱟᱸᱥᱟᱭ ᱯᱷᱮᱥᱴᱤᱵᱷᱮᱞ ᱨᱮ ᱱᱚᱰᱮ ᱱᱩᱠᱩ ᱠᱚᱢᱤᱴᱤ ᱠᱚ ᱤᱧ ᱥᱮᱫ ᱠᱷᱚᱱ ᱜᱩᱱᱢᱟᱱ ᱡᱚᱦᱟᱨ ᱟᱨ ᱥᱟᱨᱦᱟᱣ ᱤᱧ ᱮᱢᱟ ᱠᱚ ᱠᱟᱱᱟ᱾ ᱟᱨ ᱱᱚᱰᱮ ᱤᱧ ᱪᱤᱯ ᱜᱮᱥᱴ ᱦᱤᱥᱟᱹᱵ ᱛᱮᱠᱚ ᱦᱚᱦᱚ ᱟᱠᱟᱫᱤᱧᱟ᱾ ᱟᱨ ᱱᱚᱣᱟ ᱫᱟᱸᱥᱟᱭ ᱯᱷᱮᱥᱴᱤᱵᱷᱮᱞ ᱫᱤᱱ ᱨᱮᱱᱟᱜ ᱫᱤᱱ ᱨᱮ ᱛᱮᱦᱮᱧ ᱱᱚᱣᱟ ᱵᱷᱟᱨᱚᱛ ᱫᱤᱥᱚᱢ ᱨᱮᱱ ᱛᱤᱱᱟᱹᱜ ᱥᱟᱱᱛᱟᱞ ᱥᱮ ᱟᱹᱫᱤᱵᱟᱹᱥᱤ ᱵᱚᱭᱦᱟ ᱠᱚ ᱦᱮᱱᱟᱜ ᱠᱚᱣᱟ, ᱡᱚᱛᱚ ᱦᱚᱲ ᱜᱮ ᱤᱧ ᱥᱮᱫ ᱠᱷᱚᱱ ᱜᱩᱱᱢᱟᱱ ᱡᱚᱦᱟᱨ ᱟᱨ ᱨᱟᱹᱥᱠᱟᱹ ᱨᱮᱱᱟᱜ ᱥᱟᱸᱫᱮᱥ ᱤᱧ ᱮᱢᱟ ᱠᱚ ᱠᱟᱱᱟ᱾ ᱟᱨ ᱡᱚᱛᱚ ᱟᱥᱟᱢ ᱨᱮᱱ ᱟᱹᱫᱤᱵᱟᱹᱥᱤ ᱵᱚᱭᱦᱟ ᱠᱚᱦᱚᱸ ᱨᱟᱹᱥᱠᱟᱹ ᱨᱮᱱᱟᱜ ᱥᱟᱸᱫᱮᱥ ᱤᱧ ᱮᱢᱟ ᱠᱚ ᱠᱟᱱᱟ᱾ ᱛᱮᱦᱮᱧ ᱱᱚᱣᱟ ᱫᱟᱸᱥᱟᱭ ᱯᱷᱮᱥᱴᱤᱵᱷᱮᱞ ᱚᱠᱟᱴᱟᱜ ᱠᱟᱱ ᱛᱟᱵᱚᱱ, ᱛᱮᱦᱮᱧ ᱫᱚ ᱫᱷᱟᱹᱨᱛᱤ ᱥᱤᱨᱡᱚᱱ ᱛᱟᱭᱚᱢ ᱠᱷᱚᱱᱟᱜ ᱥᱟᱱᱛᱟᱞ ᱟᱹᱫᱤᱵᱟᱹᱥᱤ ᱛᱟᱞᱟᱨᱮ ᱢᱤᱫᱴᱮᱡ ᱜᱩᱨᱩᱛᱛᱚᱯᱩᱨᱱᱚ ᱢᱤᱫᱴᱮᱡ ᱯᱷᱮᱥᱴᱤᱵᱷᱮᱞ ᱥᱮ ᱯᱚᱨᱚᱵᱽ ᱠᱟᱱ ᱛᱟᱵᱚᱱᱟ᱾ ᱟᱨ ᱱᱚᱣᱟ ᱯᱚᱨᱚᱵᱽ ᱨᱮᱱᱟᱜ ᱩᱫᱽᱫᱮᱥᱥᱚ ᱫᱚᱵᱚ ᱵᱟᱰᱟᱭ ᱜᱮᱭᱟ ᱡᱮ ᱚᱠᱚᱭ ᱠᱚ ᱟᱵᱚᱨᱮᱱ ᱥᱚᱛᱨᱩ ᱵᱤᱨᱳᱫᱷ ᱛᱮᱵᱚ ᱞᱟᱹᱲᱦᱟᱹᱭ ᱠᱟᱱ ᱛᱟᱦᱮᱸᱫ, ᱱᱩᱠᱩ ᱥᱚᱛᱨᱩ ᱚᱠᱟ ᱞᱮᱠᱟᱛᱮ ᱦᱟᱨᱟᱣ ᱠᱚ ᱨᱮᱱᱟᱜ ᱡᱟᱹᱨᱩᱲ ᱠᱟᱱᱟ᱾ ᱟᱨ ᱚᱱᱟ ᱥᱚᱛᱨᱩ ᱦᱟᱨᱟᱣ ᱠᱚ ᱞᱟᱹᱜᱤᱫ ᱛᱮ ᱟᱭᱢᱟ ᱰᱷᱮᱨ, ᱪᱮᱫ ᱠᱚ ᱢᱮᱛᱟᱜ ᱠᱟᱱᱟ, ᱥᱤᱥᱴᱮᱢ ᱚᱵᱚᱞᱚᱢᱵᱚᱱᱚᱜ ᱠᱟᱱ ᱛᱟᱦᱮᱱᱟ᱾ ᱚᱱᱟ ᱵᱷᱤᱛᱨᱤ ᱛᱮ ᱢᱤᱫᱴᱮᱡ ᱦᱩᱭᱱᱟ, ᱚᱱᱟ ᱮᱱᱮᱡ ᱨᱮᱱᱟᱜ ᱚᱠᱟᱴᱟᱜ ᱥᱤᱥᱴᱮᱢ ᱢᱮᱱᱟᱜ, ᱱᱚᱣᱟ ᱦᱚᱸ ᱯᱟᱹᱦᱤᱞ ᱥᱮᱫᱟᱭ ᱨᱮᱱᱟᱜ ᱞᱟᱹᱲᱦᱟᱹᱭ ᱨᱮᱱᱟᱜ ᱢᱤᱫᱴᱮᱡ ᱥᱤᱥᱴᱮᱢ ᱠᱟᱱᱟ ᱮᱱᱛᱮᱫ, ᱚᱱᱟ ᱮᱱᱮᱡ ᱨᱮᱱᱟᱜ ᱦᱚᱸ᱾ ᱮᱱᱛᱮᱫ ᱮᱱᱮᱡ ᱚᱠᱛᱮ ᱨᱮ ᱚᱠᱚᱭ ᱛᱤᱱ ᱡᱚᱠᱷᱟᱡ ᱫᱚᱵᱚ ᱫᱚᱱᱟ, ᱛᱤᱱ ᱡᱚᱠᱷᱟᱡ ᱫᱚᱵᱚ ᱛᱟᱵᱮᱨᱚᱜᱼᱟ, ᱛᱤᱱ ᱡᱚᱠᱷᱟᱡ ᱫᱚᱵᱚ ᱤᱸᱜᱤᱫᱚᱜᱼᱟ, ᱟᱨ ᱟᱭᱢᱟ ᱢᱤᱫᱴᱮᱡ ᱯᱚᱡᱤᱥᱚᱱ ᱠᱚ ᱩᱫᱩᱵᱟ᱾ ᱚᱠᱟᱴᱟᱜ ᱟᱫᱷᱩᱱᱤᱠ ᱥᱮ ᱢᱚᱰᱟᱨᱱ ᱡᱩᱜᱽ ᱨᱮ ᱱᱤᱛᱚᱜ ᱟᱨᱢᱤ ᱚᱠᱟᱴᱟᱜ ᱠᱚ ᱥᱤᱥᱴᱮᱢᱮᱫ ᱠᱟᱱ ᱥᱮᱠᱚ ᱴᱨᱮᱱᱤᱝᱚᱜ ᱠᱟᱱ, ᱴᱷᱤᱠ ᱟᱵᱚᱣᱟᱜ ᱥᱟᱱᱛᱟᱞ ᱠᱚᱣᱟᱜ ᱫᱟᱸᱥᱟᱭ ᱥᱤᱥᱴᱮᱢ ᱦᱚᱸ ᱴᱷᱤᱠ ᱤᱱᱟᱹ ᱥᱤᱥᱴᱮᱢ ᱠᱟᱱ ᱜᱮᱭᱟ᱾ ᱢᱮᱱᱠᱷᱟᱱ ᱟᱨ ᱱᱚᱣᱟ ᱥᱤᱥᱴᱮᱢ ᱫᱚ ᱟᱹᱰᱤ ᱞᱟᱦᱟ ᱠᱷᱚᱡ ᱜᱮ ᱢᱮᱱᱟᱜ ᱛᱟᱵᱚᱱᱟ᱾ ᱛᱤᱱ ᱚᱠᱛᱮ ᱨᱮ ᱟᱵᱚ ᱥᱟᱱᱛᱟᱞ ᱟᱨ ᱱᱩᱠᱩ ᱵᱤᱫᱮᱥᱤ ᱫᱤᱠᱩ ᱛᱩᱞᱩᱡ ᱵᱚ ᱞᱟᱹᱲᱦᱟᱹᱭ ᱞᱮᱱᱟ, ᱟᱨ ᱚᱱᱟ ᱞᱟᱹᱲᱦᱟᱹᱭ ᱚᱠᱛᱮ ᱨᱮᱱᱟᱜ ᱚᱠᱟᱴᱟᱜ ᱥᱤᱥᱴᱮᱢ ᱠᱟᱱ ᱥᱮᱨᱮᱧ, ᱚᱱᱟ ᱜᱮᱵᱚ ᱫᱤᱥᱟᱹ ᱫᱚᱦᱲᱟᱭᱮᱫᱟ, ᱚᱱᱟ ᱨᱮᱱᱟᱜ ᱜᱮᱵᱚ ᱥᱮᱨᱮᱧ ᱮᱫᱟ᱾ ᱟᱨ ᱯᱨᱚᱛᱮᱠᱴᱤ ᱥᱮᱨᱮᱧ ᱜᱮ ᱮᱦᱚᱵᱚᱜ ᱠᱟᱱᱟ ᱦᱟᱭᱨᱮ ᱦᱟᱭᱨᱮ ᱠᱷᱚᱱ᱾ ᱮᱱᱛᱮ ᱦᱟᱭᱨᱮ ᱦᱟᱭᱨᱮ ᱨᱮᱱᱟᱜ ᱠᱟᱛᱷᱟ ᱫᱚ ᱦᱩᱭᱱᱟ ᱫᱩᱠ ᱨᱮᱱᱟᱜ ᱠᱟᱛᱷᱟ ᱵᱚ ᱥᱚᱫᱚᱨ ᱞᱟᱦᱟᱭᱟ, ᱤᱱᱟᱹ ᱛᱟᱭᱚᱢ ᱵᱚ ᱥᱮᱨᱮᱧᱟ᱾ ᱮᱱᱛᱮᱫ ᱩᱱ ᱚᱠᱛᱮ ᱨᱮ ᱟᱵᱚᱣᱟᱜ ᱦᱤᱦᱤᱲᱤ ᱯᱤᱯᱤᱲᱤ ᱪᱟᱭ ᱪᱟᱢᱯᱟ ᱜᱟᱲ ᱨᱮᱵᱚ ᱛᱟᱦᱮᱸ ᱠᱟᱱ, ᱟᱨ ᱟᱵᱚᱣᱟᱜ ᱫᱤᱥᱚᱢ ᱵᱟᱧᱪᱟᱣ ᱞᱟᱹᱜᱤᱫ ᱛᱮ ᱪᱮᱫ ᱠᱚ ᱯᱚᱱᱛᱷᱟ ᱚᱵᱚᱞᱚᱢᱵᱚᱱᱚᱜ ᱠᱟᱱ ᱛᱟᱦᱮᱸᱱ, ᱛᱚ ᱟᱨ ᱚᱱᱟ ᱯᱚᱱᱛᱷᱟ ᱞᱟᱹᱜᱤᱫ ᱛᱮ ᱢᱟᱱᱛᱟᱨ ᱡᱷᱟᱹᱨᱱᱤ ᱠᱚ ᱮᱦᱚᱵ ᱠᱟᱛᱮᱫ ᱟᱨ ᱨᱟᱱ ᱨᱮᱦᱮᱫ ᱢᱩᱨᱜᱟᱹᱱ ᱠᱚ ᱮᱦᱚᱵ ᱠᱟᱛᱮᱫ ᱡᱚᱛᱚ ᱡᱤᱱᱤᱥ ᱜᱮ ᱱᱚᱣᱟ ᱟᱵᱚᱣᱟᱜ ᱫᱟᱸᱥᱟᱭ ᱯᱷᱮᱥᱴᱤᱵᱮᱞ ᱥᱮ ᱯᱚᱨᱚᱵᱽ ᱨᱮᱜᱮ ᱱᱚᱣᱟ ᱫᱚ ᱪᱚᱨᱪᱟᱜ ᱠᱟᱱᱟ᱾ ᱟᱨ ᱱᱮᱜᱼᱮ ᱱᱤᱭᱟᱹ ᱠᱚ ᱠᱟᱱ ᱜᱮᱭᱟ ᱢᱮᱱ ᱡᱤᱱᱤᱥ ᱫᱚ᱾ ᱟᱨ ᱛᱮᱦᱮᱧ ᱟᱵᱚᱨᱮᱱ ᱢᱩᱞ ᱜᱩᱨᱩ ᱚᱠᱚᱭᱴᱟᱜ ᱠᱟᱱᱟᱭ? ᱱᱩᱭ ᱢᱩᱞ ᱜᱩᱨᱩ ᱫᱚ ᱟᱵᱚ ᱵᱟᱰᱟᱭ ᱜᱮᱭᱟ, ᱱᱩᱭ ᱫᱚ ᱠᱟᱢᱨᱩ ᱜᱩᱨᱩᱭ ᱛᱟᱦᱮᱸ ᱠᱟᱱᱟ᱾ ᱟᱨ ᱠᱟᱢᱨᱩ ᱜᱩᱨᱩ ᱨᱮᱱᱟᱜ ᱛᱮᱦᱮᱧ ᱵᱚ ᱵᱟᱰᱟᱭᱟ ᱠᱟᱢᱨᱩᱯ ᱰᱤᱥᱴᱨᱤᱠᱴ ᱨᱮ ᱢᱤᱫᱴᱮᱡ ᱢᱚᱱᱫᱤᱨ ᱦᱮᱱᱟᱜᱼᱟ, ᱠᱟᱢᱟᱠᱠᱷᱟ ᱢᱚᱱᱫᱤᱨ᱾ ᱟᱵᱚᱨᱮᱱ ᱠᱟᱢᱨᱩ ᱜᱩᱨᱩ ᱦᱚᱸ ᱱᱚᱰᱮ ᱜᱮ ᱛᱟᱦᱮᱸ ᱠᱟᱱᱟ᱾ ᱟᱨ ᱱᱚᱰᱮ ᱠᱷᱚᱡ ᱜᱮ ᱥᱟᱱᱛᱟᱞ ᱦᱚᱯᱚᱱ ᱫᱚ ᱟᱵᱚᱣᱟᱜ ᱢᱟᱱᱛᱟᱨ ᱡᱷᱟᱹᱨᱱᱤ ᱠᱚ ᱮᱦᱚᱵ ᱠᱟᱛᱮᱫ ᱟᱨ ᱡᱚᱛᱚ ᱞᱮᱠᱟᱱᱟᱜ ᱨᱟᱱ ᱢᱩᱨᱜᱟᱹᱱ ᱠᱚ ᱵᱚ ᱮᱦᱚᱵ ᱠᱟᱛᱮᱫ ᱱᱚᱰᱮ ᱠᱷᱚᱡ ᱵᱚ ᱪᱮᱫ ᱠᱟᱫᱟ᱾ ᱟᱨ ᱠᱟᱢᱨᱩ ᱜᱩᱨᱩ ᱨᱮᱱ 12ᱴᱤ ᱪᱮᱞᱟ, 12ᱴᱤ ᱪᱮᱞᱟ ᱠᱚᱦᱚᱸ ᱱᱩᱭ ᱜᱩᱨᱩ ᱴᱷᱮᱡ ᱠᱷᱚᱡ ᱠᱚ ᱪᱮᱫ ᱞᱮᱫ ᱛᱟᱵᱚᱱᱟ᱾ ᱟᱨ ᱛᱮᱦᱮᱧ ᱩᱱᱤᱭᱟᱜ ᱠᱟᱢᱨᱩ ᱜᱩᱨᱩᱣᱟᱜ ᱫᱤᱥᱟᱹ ᱞᱮᱠᱟ ᱛᱮᱜᱮ ᱵᱚ ᱧᱩᱢ ᱦᱚᱢᱚᱨ ᱫᱟ, ᱥᱟᱶᱨᱮ ᱥᱚᱢᱟᱡᱽ ᱨᱮᱱᱟᱜ ᱢᱤᱫ ᱵᱟᱨ ᱟᱹᱨᱤᱪᱟᱹᱞᱤ ᱥᱮ ᱫᱩᱠ ᱵᱤᱯᱚᱫ ᱠᱚᱵᱚ ᱧᱩᱢ ᱦᱚᱢᱚᱨ ᱫᱟ᱾ ᱟᱨ ᱟᱭᱢᱟ ᱜᱚᱴᱮᱡ ᱦᱚᱲ ᱠᱚᱣᱟᱜ ᱠᱟᱛᱷᱟ ᱨᱮ ᱱᱚᱣᱟ ᱦᱚᱸ ᱵᱟᱰᱟᱭᱚᱜ ᱠᱟᱱᱟ, ᱮᱴᱟᱜ ᱮᱴᱟᱜ ᱜᱟᱛᱟᱠ ᱨᱮᱱ ᱦᱚᱲ ᱞᱮᱠᱟᱜᱮ ᱡᱟᱛᱮ ᱥᱟᱱᱛᱟᱲ ᱥᱚᱢᱟᱡᱽ ᱨᱮᱭᱟᱜ ᱨᱟᱭ ᱨᱤᱛ ᱟᱹᱨᱤᱪᱟᱹᱞᱤ ᱵᱟᱧᱪᱟᱣ ᱛᱟᱦᱮᱱ ᱢᱟ᱾ ᱚᱱᱟ ᱥᱟᱶ ᱥᱟᱶᱛᱮ ᱡᱟᱦᱟᱸ ᱟᱛᱳ ᱴᱚᱞᱟ ᱨᱮᱱ ᱟᱹᱰᱤ ᱜᱟᱱ ᱠᱚᱲᱟ ᱠᱚ ᱵᱟᱝ ᱠᱚ ᱵᱟᱰᱟᱭᱟ ᱫᱟᱸᱥᱟᱭ ᱮᱱᱮᱡ ᱨᱮᱭᱟᱜ ᱠᱤᱥᱟᱹ ᱠᱩᱫᱩᱢ, ᱚᱱᱟ ᱦᱚᱸᱠᱚ ᱪᱮᱫ ᱢᱟ᱾ ᱚᱱᱟ ᱥᱟᱶ ᱥᱟᱶᱛᱮ ᱮᱱᱮᱡ ᱥᱮᱨᱮᱧ ᱛᱟᱞᱟᱛᱮ ᱡᱟᱛᱮ ᱥᱟᱱᱛᱟᱲ ᱥᱚᱢᱟᱡᱽ ᱨᱮᱱ ᱟᱹᱜᱩᱣᱟᱹᱱ ᱠᱚᱦᱚᱸ ᱪᱮᱛᱟᱱ ᱫᱷᱟᱯ ᱥᱮᱫ ᱠᱚ ᱪᱟᱞᱟᱣ ᱫᱟᱲᱮᱭᱟᱜ ᱢᱟ, ᱚᱱᱟ ᱵᱟᱠᱷᱨᱟ ᱛᱮ ᱱᱚᱝᱠᱟᱱ ᱯᱨᱳᱜᱨᱟᱢ ᱫᱚᱠᱚ ᱫᱚᱦᱚ ᱞᱮᱫ ᱛᱟᱦᱮᱸᱫ᱾ ᱛᱮᱦᱮᱧ ᱤᱧ ᱥᱮᱴᱮᱨ ᱞᱮᱱᱟ ᱟᱨ ᱪᱤᱨᱟᱝ ᱡᱮᱞᱟ ᱱᱚᱰᱮ ᱵᱟᱞᱟᱯᱟᱲᱟ ᱟᱢᱛᱚᱞᱟ ᱨᱮ ᱡᱟᱦᱟᱸ ᱫᱚ ᱫᱟᱸᱥᱟᱭ ᱯᱷᱮᱥᱴᱤᱵᱮᱞ ᱱᱚᱰᱮ ᱦᱩᱭᱩᱜ ᱠᱟᱱᱟ, 5000 ᱡᱚᱱ ᱫᱟᱸᱥᱟᱭ ᱯᱷᱮᱥᱴᱤᱵᱮᱞ᱾ ᱟᱨ ᱱᱩᱠᱩ ᱱᱚᱣᱟ ᱨᱮ ᱠᱚᱢᱯᱤᱴᱤᱥᱚᱱ ᱨᱮ ᱱᱩᱠᱩ ᱛᱮᱦᱮᱧ ᱠᱚ ᱵᱟᱪᱷᱟᱣ ᱠᱮᱫ ᱠᱚᱣᱟ ᱟᱨ ᱱᱚᱣᱟ ᱡᱟᱦᱟᱸ ᱥᱤᱨᱯᱟᱹ ᱠᱚ ᱮᱢᱟᱣᱟᱫ ᱠᱚᱣᱟ, ᱪᱟᱞᱟᱫ ᱠᱚᱣᱟ ᱠᱚ᱾ ᱟᱨ ᱱᱚᱣᱟ ᱠᱟᱨᱚᱱ ᱛᱮ ᱱᱩᱠᱩ ᱟᱹᱰᱤ ᱜᱟᱱ ᱢᱤᱫᱴᱮᱱ ᱡᱟᱹᱛ ᱨᱮᱭᱟᱜ ᱱᱤᱭᱟᱹ ᱫᱷᱟᱣ ᱜᱮ ᱱᱚᱝᱠᱟᱱ ᱯᱷᱮᱥᱴᱤᱵᱮᱞ ᱦᱩᱭᱱᱟ ᱡᱮ ᱫᱟᱸᱥᱟᱭ ᱯᱷᱮᱥᱴᱤᱵᱮᱞ, ᱢᱮᱱᱠᱷᱟᱱ 5000 ᱡᱚᱱ ᱜᱨᱩᱯ ᱢᱤᱫᱴᱮᱱ ᱥᱮ ᱫᱟᱸᱥᱟᱭ ᱜᱨᱩᱯ ᱩᱱᱠᱩ ᱱᱮᱣᱛᱟ ᱠᱟᱛᱮ ᱛᱮᱦᱮᱧ ᱚᱱᱠᱟᱱᱟᱜ ᱯᱷᱮᱥᱴᱤᱵᱮᱞ ᱱᱚᱰᱮ ᱠᱚ ᱦᱩᱭ ᱦᱚᱪᱚ ᱠᱮᱫᱟ᱾ ᱚᱱᱟ ᱤᱭᱟᱹᱛᱮ ᱟᱹᱰᱤ ᱟᱹᱰᱤ ᱥᱟᱨᱦᱟᱣ ᱱᱩᱠᱩ ᱠᱚ ᱮᱢᱟᱫ ᱠᱚᱣᱟ ᱠᱚ᱾ ᱟᱨ ᱱᱩᱠᱩ ᱯᱨᱚᱛᱮᱠᱴᱤ ᱫᱟᱸᱥᱟᱭ ᱜᱨᱩᱯ, ᱫᱟᱸᱥᱟᱭ ᱟᱠᱷᱲᱟ ᱱᱩᱠᱩ ᱛᱩᱢᱫᱟᱜ ᱦᱚᱸᱠᱚ ᱪᱟᱞᱟᱫ ᱠᱚᱣᱟ, ᱛᱩᱢᱫᱟᱜ ᱴᱟᱢᱟᱠ, ᱱᱩᱠᱩ ᱡᱟᱦᱟᱸ ᱫᱚ ᱥᱟᱱᱛᱟᱲᱟᱜ ᱢᱤᱫᱴᱮᱱ ᱚᱠᱟᱴᱟᱜ ᱫᱚ ᱥᱟᱯᱟᱵ ᱠᱟᱱᱟ ᱫᱟᱸᱥᱟᱭ ᱨᱮᱭᱟᱜ, ᱚᱱᱟ ᱠᱚ ᱪᱟᱞᱟᱫ ᱠᱚᱣᱟ ᱠᱚ᱾ ᱪᱮᱫᱟᱜ ᱡᱮ ᱵᱟᱦᱟ ᱥᱚᱦᱨᱟᱭ ᱡᱮᱠᱳᱱᱳ ᱥᱟᱱᱛᱟᱲ ᱥᱚᱢᱟᱡᱽ ᱨᱮᱭᱟᱜ ᱢᱤᱫᱴᱮᱱ ᱚᱠᱛᱮ ᱨᱮ ᱥᱮ ᱠᱟᱹᱢᱤ ᱦᱚᱨᱟ ᱱᱚᱣᱟ ᱠᱚ ᱡᱟᱹᱨᱩᱲᱟ ᱟᱨ ᱚᱱᱟ ᱠᱚ ᱪᱟᱞᱟᱫ ᱠᱚᱣᱟ᱾ ᱴᱨᱟᱭᱤᱵᱽ ᱴᱤᱵᱷᱤ ᱨᱤᱯᱳᱨᱴᱟᱨ ᱚᱨᱡᱩᱱ ᱴᱩᱰᱩ, ᱟᱥᱟᱢ᱾